ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱤᱭᱟ, ᱢᱟ᱾ ᱩᱱᱠᱩ ᱰᱟᱹᱝᱨᱤ ᱫᱚ ᱚᱠᱟ ᱥᱮᱱ ᱠᱚ ᱪᱟᱞᱟᱣᱮᱱ ᱛᱤᱧᱟ? ᱤᱭᱟ, ᱯᱟᱞᱮ ᱛᱤᱨᱭᱳ ᱚᱨᱚᱝ ᱠᱚ ᱵᱟᱠᱚ ᱠᱩᱥᱤᱭᱟᱜ ᱛᱤᱧᱟ᱾ ᱤᱥᱤ, ᱪᱮᱫ ᱞᱮᱠᱟ ᱨᱮ ᱩᱱᱟᱹᱜ ᱡᱷᱟᱹᱞ ᱠᱷᱚᱱᱟᱜ ᱱᱤᱛᱚᱜ ᱞᱟᱜᱟ ᱟᱹᱜᱩ ᱠᱚᱣᱟ, ᱢᱟᱥᱮ ᱚᱠᱟ ᱥᱮᱱ ᱠᱚ ᱪᱟᱞᱟᱣᱮᱱᱟ? ᱩᱱᱠᱩ ᱰᱟᱹᱝᱨᱤ ᱡᱩᱫᱤ ᱱᱤᱛᱚᱜ ᱚᱲᱟᱜ ᱵᱟᱹᱧ ᱯᱟᱱᱛᱮ ᱧᱟᱢ ᱠᱚᱣᱟ ᱥᱮ, ᱤᱧ ᱵᱟᱵᱟ ᱱᱟᱦᱟᱜ ᱟᱹᱰᱤ ᱡᱳᱨᱮ ᱫᱟᱞᱤᱧᱟ ᱱᱟᱦᱟᱜ᱾ ᱤᱧ ᱪᱤᱠᱟᱹᱭᱟ ᱢᱟᱥᱮ? ᱦᱟᱯᱮ, ᱪᱟᱞᱟᱣ ᱞᱮᱱ ᱜᱮ ᱩᱱᱠᱩ ᱰᱟᱹᱝᱨᱤ ᱚᱠᱟ ᱥᱮᱱ ᱠᱷᱚᱱᱤᱧ ᱞᱟᱜᱟ ᱟᱹᱜᱩ ᱞᱮᱠᱚ ᱜᱮ᱾ ᱫᱟᱞ ᱦᱚᱪᱚ ᱠᱮᱫᱮᱭᱟ ᱠᱚ ᱱᱩᱠᱩ ᱥᱟᱨ ᱰᱟᱹᱝᱨᱤ᱾ ᱤᱥ᱾ ᱮ, ᱵᱟᱲᱜᱟ, ᱵᱟᱲᱜᱟ ᱭᱟ᱾ ᱪᱮᱫ ᱟᱨ ᱟᱢ ᱫᱚ? ᱮ, ᱵᱟᱲᱜᱟ, ᱟᱢ ᱪᱷᱟᱲᱟ ᱫᱚ ᱚᱠᱟ ᱥᱮᱱᱮᱢ ᱥᱮᱱᱚᱜ ᱠᱟᱱᱟ? ᱚᱠᱟ ᱥᱮᱱᱤᱧ ᱥᱮᱱᱚᱜ ᱠᱟᱱᱟ? ᱭᱟ, ᱰᱟᱹᱝᱨᱤ ᱵᱟᱹᱱᱩᱜ ᱠᱚ ᱛᱤᱧᱟ ᱵᱟᱲᱟᱭᱟᱢ? ᱭᱟ, ᱮᱱᱟᱝ ᱠᱷᱚᱱᱤᱧ ᱯᱟᱱᱛᱮ ᱢᱮᱭᱟ, ᱪᱮᱫ ᱵᱚᱱ ᱠᱟᱛᱷᱟ ᱞᱮᱱ ᱫᱚᱢ ᱦᱤᱲᱤᱧ ᱠᱮᱜᱼᱟ ᱰᱟᱹᱝᱨᱤ ᱜᱩᱯᱤ ᱛᱮ? ᱭᱟ, ᱪᱮᱫ ᱮᱢ ᱪᱤᱠᱟᱹᱭᱟ? ᱤᱧ ᱵᱟᱵᱟ ᱫᱟᱞ ᱩᱛᱟᱹᱨᱤᱧᱟ ᱵᱟᱲᱟᱭᱟᱢ ᱥᱮ ᱡᱩᱫᱤ ᱰᱟᱹᱝᱨᱤ ᱵᱟᱹᱧ ᱜᱩᱯᱤ ᱠᱚᱣᱟ? ᱭᱟ, ᱵᱟᱵᱟ ᱦᱚᱲ ᱫᱚ ᱰᱟᱹᱝᱨᱤ ᱜᱩᱯᱤ ᱠᱚ ᱵᱷᱮᱡᱟ, ᱵᱩᱡᱷᱟᱹᱣ᱾ ᱢᱮᱱᱠᱷᱟᱱ ᱟᱢ ᱚᱱᱟ ᱵᱷᱤᱛᱤᱨ ᱨᱮ ᱠᱟᱹᱢᱤ, ᱚᱱᱟ ᱠᱚ ᱛᱚᱨᱟᱣ ᱠᱟᱛᱮ ᱟᱢ ᱚᱰᱚᱠᱟᱢ ᱥᱮ ᱚᱠᱛᱚ᱾ ᱭᱟ, ᱚᱱᱟ ᱟᱢ ᱴᱷᱤᱠ ᱠᱟᱛᱷᱟ ᱜᱮᱢ ᱢᱮᱱᱮᱫ ᱫᱚ, ᱨᱟᱢᱫᱩ᱾ ᱤᱧ ᱵᱟᱵᱟ ᱥᱮ ᱠᱟᱹᱴᱤᱡ ᱛᱷᱩᱛᱤᱭᱟᱹ ᱫᱷᱟᱨᱟ ᱧᱚᱜ ᱜᱮᱭᱟ, ᱵᱟᱲᱟᱭ᱾ ᱦᱚᱞᱟ ᱧᱩ ᱡᱚᱠᱷᱟᱜ ᱢᱟ ᱟᱹᱰᱤ ᱢᱟᱨᱟᱝ ᱢᱟᱨᱟᱝ ᱮᱢ ᱵᱷᱟᱥᱚᱱ ᱠᱮᱜᱼᱟ, ᱭᱟ, ᱜᱟᱯᱟ ᱵᱚᱱ ᱢᱤᱴᱤᱝᱟ, ᱜᱟᱯᱟ ᱵᱚᱱ ᱢᱤᱴᱤᱝᱟ᱾ ᱵᱩᱞ ᱡᱷᱩᱸᱠ ᱛᱮ᱾ ᱭᱟ, ᱚᱱᱟ ᱫᱚ ᱯᱟᱣᱟᱨ ᱧᱚᱜ ᱤᱧ ᱛᱟᱦᱮᱸ ᱠᱟᱱᱟ ᱥᱮ᱾ ᱯᱟᱣᱟᱨᱚᱜ ᱠᱟᱱᱟ᱾ ᱟᱸᱡᱚᱢ ᱢᱮ᱾ ᱢᱟᱱᱮ ᱵᱟᱨ ᱯᱮ ᱦᱚᱲ ᱠᱚ ᱦᱮᱡ ᱟᱠᱟᱱᱟ, ᱵᱩᱡᱷᱟᱹᱣ? ᱦᱮᱡ ᱟᱠᱟᱱᱟ ᱠᱚ? ᱦᱳᱭ᱾ ᱟᱪᱪᱷᱟ, ᱟᱞᱟᱝ ᱜᱮ ᱦᱟᱸᱜ ᱞᱟᱝ ᱛᱟᱭᱚᱢ ᱟᱠᱟᱱᱟ ᱪᱮᱫ ᱪᱚ? ᱤᱭᱟᱹ, ᱟᱞᱟᱝ ᱞᱟᱝ ᱛᱟᱭᱚᱢ ᱟᱫᱚ? ᱪᱮᱫ ᱤᱧ ᱪᱤᱠᱟᱹᱭᱟ ᱢᱟᱥᱮ? ᱟᱢ ᱢᱤᱫᱴᱟᱝ ᱠᱟᱹᱢᱤ ᱛᱟᱞᱟᱝ ᱢᱮ, ᱦᱮᱸ? ᱦᱮᱸ᱾ ᱩᱱᱠᱩ ᱰᱟᱹᱝᱨᱤ ᱟᱢ ᱞᱟᱜᱟ ᱨᱟᱠᱟᱵ ᱠᱚᱢ, ᱦᱮᱸ? ᱤᱧ ᱱᱚᱝᱠᱟ ᱛᱤᱧ ᱪᱟᱞᱟᱜ ᱠᱟᱱᱟ᱾ ᱟᱢ ᱱᱚᱝᱠᱟ ᱛᱮ ᱪᱟᱞᱟᱜ ᱢᱮ᱾ ᱦᱳᱭ᱾ ᱦᱟᱸᱰᱮ ᱩᱛᱟᱹᱨ ᱵᱚᱱ ᱧᱮᱯᱮᱞ᱾ ᱟᱪᱪᱷᱟ, ᱴᱷᱤᱠ ᱜᱮᱭᱟ, ᱢᱩᱠᱟᱹᱢ ᱨᱮ᱾ ᱢᱩᱠᱟᱹᱢ ᱨᱮ᱾ ᱢᱩᱠᱟᱹᱢ ᱨᱮ᱾ ᱢᱟ ᱛᱚᱵᱮ᱾ ᱦᱚᱸ, ᱴᱷᱤᱠ ᱜᱮᱭᱟ, ᱦᱮᱸ᱾ ᱦᱳᱭ, ᱦᱳᱭ᱾ ᱱᱤᱭᱟᱹ ᱞᱚᱜᱚᱱ ᱢᱮ, ᱵᱟᱲᱜᱟ᱾ ᱵᱟᱹᱞᱴᱟᱹ, ᱵᱟᱹᱞᱴᱟᱹ᱾ ᱦᱳᱭ ᱭᱟ, ᱠᱷᱩᱨᱫᱟᱹ᱾ ᱭᱟ, ᱪᱮᱫ ᱮᱢ ᱪᱤᱠᱟᱹᱭᱮᱫᱼᱟ? ᱭᱟ, ᱱᱚᱜᱼᱚ ᱱᱟ ᱡᱟᱹᱱᱩᱢ ᱢᱟᱫ ᱠᱟᱹᱴᱤᱡ ᱤᱧ ᱜᱚᱦᱚᱲ ᱤᱫᱤᱭᱟ, ᱵᱩᱡᱷᱟᱹᱣ᱾ ᱡᱷᱟᱹᱱᱴᱤ ᱚᱸᱰᱮ ᱮᱴᱮᱫ ᱦᱩᱭᱩᱜ ᱠᱟᱱᱟ, ᱰᱟᱹᱝᱨᱤ ᱠᱚ ᱵᱚᱞᱚᱱ ᱠᱟᱱ ᱛᱮ ᱡᱷᱚᱛᱚ ᱚᱱᱟ ᱤᱭᱟᱹ ᱠᱚ ᱪᱟᱥᱟᱜ ᱠᱚ ᱢᱟᱱᱮ ᱠᱚ ᱡᱚᱢ ᱪᱟᱵᱟᱭᱮᱫ ᱛᱟᱞᱮ ᱫᱚᱭᱟ᱾ ᱚᱦᱚ, ᱟᱫᱚ ᱱᱚᱣᱟ ᱪᱷᱩᱴᱟᱹᱣ ᱠᱟᱱᱟᱢ ᱮᱠᱞᱟ ᱜᱮ? ᱭᱟ, ᱜᱚᱲᱚ ᱧᱚᱜ ᱟᱹᱧ ᱢᱮᱥᱮ᱾ ᱭᱟ, ᱜᱚᱲᱚ ᱫᱚ ᱦᱟᱯᱮ, ᱦᱟᱯᱮ᱾ ᱭᱟ, ᱦᱟᱯᱮ, ᱦᱟᱯᱮ, ᱵᱟᱹᱞᱴᱟᱹ ᱟᱸᱡᱚᱢ ᱢᱮ᱾ ᱦᱮᱸ᱾ ᱭᱟ, ᱠᱟᱛᱷᱟ ᱫᱚ ᱪᱮᱫ ᱦᱚᱸ ᱵᱟᱝᱟ, ᱟᱢ ᱫᱚ ᱦᱚᱞᱟᱱᱟᱜ ᱧᱩ ᱛᱮᱜᱮ ᱟᱢ ᱫᱚᱢ ᱦᱤᱲᱤᱧ ᱠᱮᱜᱼᱟ᱾ ᱤᱧ ᱫᱚ ᱦᱟᱱᱛᱮ ᱨᱮ ᱜᱚᱴᱟᱧ ᱯᱟᱱᱛᱮ ᱵᱟᱲᱟᱭᱮᱫ ᱢᱮᱭᱟ᱾ ᱭᱟ, ᱦᱤᱲᱤᱧ ᱠᱮᱫ ᱟᱹᱧ, ᱪᱮᱫ ᱠᱟᱛᱷᱟ ᱢᱟᱥᱮ? ᱢᱮᱛᱟᱢ ᱠᱟᱹᱱᱟᱹᱧ ᱦᱚᱞᱟ ᱠᱚᱢ ᱧᱚᱜ ᱧᱩᱭ ᱢᱮ, ᱟᱢ ᱢᱟ ᱵᱟᱢ ᱵᱟᱛᱟᱣᱟ᱾ ᱟᱨᱦᱚᱸᱢ ᱤᱫᱤ ᱟᱨ ᱠᱟᱹᱴᱤᱡ ᱧᱩᱭᱟ ᱟᱫᱚ᱾ ᱭᱟ, ᱧᱩ ᱨᱮ ᱠᱟᱹᱴᱤᱡ ᱤᱧ ᱯᱷᱟᱥᱴ ᱜᱮ ᱛᱟᱵᱚᱱᱟ ᱥᱮ, ᱚᱱᱟᱛᱮ ᱠᱟᱹᱴᱤᱡ ᱛᱟᱱᱟᱧ ᱡᱟᱫᱟ ᱧᱚᱜ ᱜᱮᱭᱟ᱾ ᱦᱳᱭ᱾ ᱟᱪᱪᱷᱟ, ᱟᱪᱪᱷᱟ, ᱟᱪᱪᱷᱟ᱾ ᱟᱸᱡᱚᱢ ᱢᱮ᱾ ᱦᱮᱸ᱾ ᱭᱟ, ᱦᱟᱱᱮ ᱢᱤᱴᱤᱝ ᱢᱮᱱᱟᱜ ᱫᱚ᱾ ᱢᱤᱴᱤᱝ? ᱭᱟ, ᱦᱳᱭ᱾ ᱦᱤᱲᱤᱧ ᱟᱠᱟᱱᱟᱢ ᱛᱚ᱾ ᱭᱟ, ᱪᱮᱫ ᱢᱤᱴᱤᱝ ᱭᱟ? ᱭᱟ, ᱟᱢ ᱢᱟ ᱚᱱᱟ ᱧᱩ ᱛᱮᱜᱮᱢ ᱦᱤᱲᱤᱧ ᱪᱟᱵᱟᱭᱟ ᱡᱷᱚᱛᱚ᱾ ᱭᱟ, ᱦᱟᱸᱰᱮ ᱠᱚᱲᱟ ᱠᱚᱠᱚ ᱡᱟᱣᱨᱟ ᱟᱠᱟᱱᱟ, ᱢᱤᱴᱤᱝ ᱢᱮᱱᱟᱜ ᱛᱟᱵᱚᱱ ᱫᱚ, ᱪᱚᱞᱚ᱾ ᱟᱪᱪᱷᱟ, ᱭᱟ, ᱦᱚᱞᱟ ᱵᱚ ᱨᱚᱯᱚᱲ ᱮᱱᱟ ᱵᱟᱥᱮ? ᱦᱳᱭ, ᱦᱳᱭ, ᱟᱢ ᱢᱟᱢ ᱦᱤᱲᱤᱧᱟ ᱟᱢ ᱢᱟ᱾ ᱧᱩ ᱠᱟᱹᱴᱤᱡ ᱡᱟᱹᱥᱛᱤ ᱧᱚᱜ ᱠᱮᱜᱼᱟ ᱥᱮ, ᱚᱱᱟ ᱠᱷᱟᱹᱛᱤᱨ ᱦᱤᱲᱤᱧ ᱠᱮᱜᱼᱟ᱾ ᱦᱳᱭ, ᱦᱳᱭ, ᱦᱮᱸ᱾ ᱪᱚᱞᱚ, ᱪᱚᱞᱚ, ᱨᱟᱹᱜᱤ ᱩᱛᱟᱹᱨᱚᱜ ᱟᱠᱚ ᱥᱮ᱾ ᱪᱚ, ᱪᱚ, ᱪᱚ᱾ ᱪᱚᱞᱚ, ᱪᱚᱞᱚ᱾ ᱵᱟᱠᱷᱟᱱ ᱵᱟᱹᱲᱤᱡ ᱠᱚ ᱵᱩᱡᱷᱟᱹᱣ ᱞᱟᱝᱟ᱾ ᱦᱮᱸ, ᱫᱮᱞᱟ, ᱦᱮᱸ᱾ ᱫᱮᱞᱟ, ᱫᱮᱞᱟ᱾ ᱵᱮᱲᱜᱟ ᱞᱚᱜᱚᱱᱚᱜ ᱢᱮᱭᱟ᱾ ᱦᱟᱯᱮᱭᱟ᱾ ᱦᱟᱯᱮ, ᱟᱢ ᱛᱟᱺᱜᱤ ᱛᱟᱺᱜᱤ ᱛᱮᱜᱮᱢ ᱵᱤᱞᱚᱢ ᱪᱟᱵᱟ ᱠᱤᱫᱤᱧ᱾ ᱛᱟᱺᱜᱤ ᱛᱮ᱾ ᱟᱢ ᱠᱷᱟᱹᱞᱤᱢ ᱛᱟᱲᱟᱢ ᱜᱚᱫᱮ, ᱟᱢ ᱛᱮ ᱞᱚᱜᱚᱱ ᱚᱱᱟ ᱠᱟᱛᱷᱟᱢ ᱞᱟᱹᱭ ᱜᱚᱫᱟ, ᱵᱩᱡᱷᱟᱹᱣ? ᱭᱟ, ᱛᱮ ᱞᱚᱜᱚᱱ ᱦᱤᱡᱩᱜ ᱛᱟᱞᱟᱝ ᱢᱮ᱾ ᱦᱚᱸ, ᱥᱮᱴᱮᱨ ᱱᱟᱹᱧ᱾ ᱭᱟ, ᱦᱚᱞᱟᱱᱟᱜ ᱵᱮᱥᱮᱢ ᱵᱩᱡᱷᱟᱹᱣᱮᱜᱼᱟ? ᱭᱟ, ᱠᱩᱨᱫᱟᱹ, ᱪᱮᱫ ᱚᱱᱟ ᱠᱟᱛᱷᱟ ᱟᱞᱚᱢ ᱞᱟᱹᱭᱟ ᱥᱮ᱾ ᱢᱟᱱᱮ, ᱛᱮᱦᱮᱧ ᱦᱚᱸ ᱠᱟᱹᱴᱤᱡ ᱵᱚ ᱯᱟᱹᱴᱤ ᱧᱚᱜᱟ ᱭᱟ, ᱢᱤᱫ ᱴᱷᱮᱱᱚᱜ ᱠᱟᱱᱟ ᱵᱚ ᱡᱚᱠᱷᱚᱱ᱾ ᱦᱳᱭ, ᱯᱩᱭᱥᱟᱹ ᱠᱟᱹᱴᱤᱡ ᱵᱚ ᱩᱴᱷᱟᱹᱣ ᱧᱚᱜ ᱛᱮ ᱯᱟᱹᱴᱤ ᱦᱩᱭᱩᱜᱼᱟ᱾ ᱦᱳᱭ, ᱦᱳᱭ᱾ ᱤᱧ ᱫᱚ ᱠᱤᱱᱛᱩ ᱵᱷᱟᱹᱭ, ᱦᱮᱸ᱾ ᱟᱢ ᱠᱷᱚᱱ ᱫᱚ ᱱᱟᱦᱟᱜ ᱛᱮᱦᱮᱧ ᱫᱚ ᱰᱷᱮᱨ ᱧᱚᱜ ᱧᱩᱭᱟ᱾ ᱦᱚᱞᱟ ᱤᱧᱟᱜ ᱵᱷᱟᱜᱽ ᱦᱚᱸ ᱟᱢᱮᱢ ᱧᱩ ᱟᱠᱟᱫᱮᱭᱟ᱾ ᱭᱟ, ᱚᱱᱟ ᱡᱷᱩᱸᱠ ᱛᱮ ᱢᱟᱱᱮ ᱵᱟᱹᱧ ᱴᱷᱤᱠᱟᱹ ᱞᱮᱫ ᱚᱠᱟᱧ ᱨᱟᱠᱟᱵᱮᱜᱼᱟ, ᱵᱩᱡᱷᱟᱹᱣ᱾ ᱭᱟ, ᱚᱱᱟ ᱵᱟᱫ ᱠᱟᱜ ᱢᱮ, ᱚᱱᱟ ᱠᱚᱫᱚ ᱪᱚᱞᱚ ᱢᱟᱲᱟᱝ ᱞᱟᱝ ᱪᱟᱞᱟᱣ ᱞᱮᱱ ᱜᱮ, ᱪᱮᱫ ᱵᱚ ᱨᱚᱯᱚᱲ ᱠᱟᱱᱟ ᱚᱸᱰᱮ, ᱛᱟᱨᱯᱚᱨᱮ ᱚᱱᱟ ᱦᱟᱸᱜ ᱛᱟᱨᱮ ᱦᱟᱸᱜ ᱢᱟᱲᱟᱝ ᱠᱟᱱᱟ ᱵᱟᱭ᱾ ᱦᱳᱭ, ᱪᱚᱞᱚ ᱞᱟᱝ᱾ ᱪᱚ, ᱪᱚ, ᱪᱚ᱾ ᱪᱚᱞᱚ ᱞᱚᱜᱚᱱ᱾ ᱪᱮᱞᱮ ᱵᱚᱞᱴᱮ? ᱫᱩᱲᱩᱵ ᱩᱛᱟᱹᱨ, ᱫᱩᱲᱩᱵ ᱩᱛᱟᱹᱨ᱾ ᱦᱤᱲᱤᱧ ᱞᱮᱭᱟ ᱢᱮ᱾ ᱫᱩᱲᱩᱵ ᱩᱛᱟᱹᱨ᱾ ᱭᱟ, ᱦᱤᱲᱤᱧ ᱞᱮᱭᱟ, ᱧᱩ ᱛᱮᱭᱟ᱾ ᱵᱮᱴᱟ, ᱵᱮᱴᱟ, ᱫᱩᱲᱩᱵ ᱢᱮ᱾ ᱵᱮᱴᱟ, ᱫᱩᱲᱩᱵ᱾ ᱭᱟ, ᱪᱮᱫ ᱢᱟᱥᱮ? ᱦᱚᱸ, ᱟᱹᱰᱤ ᱢᱟᱨᱟᱝ ᱨᱚᱯᱚᱲ ᱭᱟ᱾ ᱪᱮᱫ ᱨᱚᱯᱚᱲ ᱢᱟᱥᱮ? ᱨᱚᱯᱚᱲ ᱢᱟ ᱮᱱᱟᱝ ᱨᱮ, ᱤᱧ ᱫᱚ ᱮᱱᱟᱝ ᱨᱮᱜᱤᱧ ᱦᱮᱡ ᱟᱠᱟᱱᱟ᱾ ᱮᱱᱟᱝ ᱨᱮ ᱫᱚ ᱚᱠᱟ ᱱᱤᱛ ᱮᱢ ᱥᱮᱴᱮᱨ ᱮᱱᱟ ᱯᱟᱨᱟ? ᱭᱟ, ᱵᱟᱝᱟ, ᱦᱮᱡ ᱠᱟᱛᱮ ᱢᱤᱫ ᱫᱷᱟᱣ ᱫᱚ ᱫᱩᱲᱩᱵ ᱵᱷᱟᱜᱟᱣ ᱠᱟᱛᱮᱧ ᱪᱟᱞᱟᱣ ᱟᱠᱟᱱᱟ᱾ ᱦᱮᱸ, ᱚᱱᱟ ᱫᱚ ᱤᱧ ᱫᱚ ᱵᱟᱹᱧ ᱯᱟᱹᱛᱭᱟᱹᱜᱼᱟ᱾ ᱫᱩᱲᱩᱵ ᱵᱷᱟᱜᱟᱣ ᱠᱟᱛᱮ ᱫᱚ ᱪᱮᱫ ᱠᱟᱢ ᱥᱮᱬᱟᱭᱟ? ᱵᱮᱰᱟ ᱯᱷᱩᱴᱟᱹᱱᱤ ᱨᱮᱢ ᱫᱩᱠ ᱠᱟᱱᱟ᱾ ᱤᱧᱟᱹᱜ ᱠᱟᱛᱷᱟ ᱟᱸᱡᱚᱢ ᱢᱮ᱾ ᱦᱮᱸ᱾ ᱭᱟ, ᱵᱟᱹᱞᱴᱟᱹ ᱫᱚ ᱦᱤᱲᱤᱧ ᱟᱠᱟᱫ, ᱩᱱᱤ ᱫᱚ ᱦᱚᱞᱟ ᱡᱚᱵᱚ ᱯᱟᱹᱴᱤ ᱠᱮᱜᱼᱟ᱾ ᱦᱮᱸ᱾ ᱱᱩᱭ ᱢᱟᱧ ᱢᱮᱛᱟᱭ ᱠᱟᱱᱟ ᱟᱞᱚᱢ ᱧᱩᱭᱟ᱾ ᱟᱪᱪᱷᱟ᱾ ᱤᱧᱟᱹᱜ ᱵᱷᱟᱜᱽ ᱦᱚᱸ ᱮᱢ ᱠᱟᱣᱟᱭ᱾ ᱮᱢ ᱠᱟᱣᱟᱭ᱾ ᱦᱤᱲᱤᱧ ᱟᱠᱟᱫ ᱛᱮ ᱱᱤᱛᱚᱜ ᱫᱚ ᱦᱟᱸᱰᱮ ᱪᱟᱞᱟᱣ ᱟᱠᱟᱱᱟ ᱱᱟᱜ ᱡᱷᱟᱹᱱᱴᱤ ᱟᱨ ᱡᱷᱟᱹᱱᱴᱤ ᱮᱴᱮᱫ ᱮ ᱪᱷᱩᱴᱟᱹᱣ ᱟᱠᱟᱱᱟ᱾ ᱡᱷᱟᱹᱱᱴᱤ ᱠᱚ ᱮᱴᱮᱫᱟ ᱢᱮᱱᱛᱮ ᱚᱱᱟ ᱨᱟᱯᱷᱟ ᱠᱚ ᱜᱚᱦᱚᱲ ᱵᱟᱲᱟᱭᱮᱫᱼᱟ, ᱵᱩᱡᱷᱟᱹᱣ᱾ ᱦᱳᱭ᱾ ᱮ ᱠᱩᱲᱫᱟᱹ, ᱦᱳᱭ᱾ ᱟᱢ ᱡᱩᱫᱤ ᱵᱟᱢ ᱧᱩ ᱞᱟᱜᱼᱟ, ᱟᱢ ᱪᱮᱫ ᱞᱮᱠᱟ ᱨᱮ ᱵᱤᱱᱥᱩ ᱵᱟᱢ ᱥᱮᱴᱮᱨ ᱞᱮᱱᱟ ᱱᱚᱰᱮ? ᱦᱳᱭ᱾ ᱴᱷᱤᱠ ᱠᱟᱛᱷᱟᱢ ᱞᱟᱹᱭ ᱠᱮᱫᱟ᱾ ᱵᱟᱹᱞᱴᱟᱹ, ᱵᱟᱹᱞᱴᱟᱹ, ᱵᱟᱹᱞᱴᱟᱹ ᱠᱷᱟᱹᱛᱤᱨ ᱛᱮᱜᱮ ᱤᱧ ᱫᱚ᱾ ᱪᱮᱫ ᱵᱟᱹᱞᱴᱟᱹ ᱜᱚᱦᱚᱲ ᱫᱟᱨᱟᱢ? ᱦᱳᱭ? ᱤᱧ ᱫᱚ ᱵᱟᱹᱧ ᱜᱚᱦᱚᱲ ᱫᱟᱨᱟᱢ ᱠᱟᱫᱟ᱾ ᱭᱟ, ᱤᱧ ᱫᱚ ᱱᱟᱹᱭ ᱭᱟ, ᱱᱩᱠᱤᱱᱟᱜ ᱵᱟᱢ ᱵᱟᱲᱟᱭᱟ, ᱱᱟᱹᱭ ᱦᱚᱞᱟ ᱱᱟᱹᱭ ᱟᱡᱟᱜ ᱮ ᱧᱩ ᱞᱮᱫ ᱫᱚ᱾ ᱱᱩᱭᱟᱜ ᱪᱚᱠᱚᱨ ᱢᱮᱱᱟᱜᱼᱟ, ᱛᱮᱦᱮᱧ ᱱᱟᱹᱭᱟᱜ ᱮ ᱧᱩᱭᱟ᱾ ᱴᱷᱤᱠ, ᱴᱷᱤᱠ, ᱚᱱᱟ ᱪᱚᱠᱚᱨ ᱨᱮᱜᱮ ᱢᱮᱱᱟᱭᱟ, ᱵᱨᱟ᱾ ᱦᱟᱱᱟ ᱱᱟᱣᱟ ᱠᱟᱛᱷᱟ ᱵᱟᱵᱚᱱ ᱨᱚᱯᱚᱲᱟ᱾ ᱯᱚᱭᱮᱱᱴ ᱛᱮ ᱦᱤᱡᱩᱜ, ᱯᱚᱭᱮᱱᱴ ᱛᱮ ᱦᱤᱡᱩᱜ ᱛᱟᱵᱚᱱ ᱯᱮ, ᱦᱮᱸ᱾ ᱠᱟᱛᱷᱟ ᱫᱚ ᱦᱩᱭᱩᱜ ᱠᱟᱱᱟ, ᱦᱮᱸ? ᱦᱮᱸ᱾ ᱭᱟ, ᱱᱚᱜᱼᱚᱭ ᱡᱮ ᱱᱤᱭᱟᱹ ᱫᱷᱟᱣ ᱟᱵᱚᱣᱟᱜ ᱫᱷᱩᱞᱟᱹᱴ ᱥᱮᱴᱮᱨᱚᱜ ᱠᱟᱱᱟ᱾ ᱦᱳᱭ, ᱦᱳᱭ᱾ ᱦᱮᱸ? ᱦᱳᱭ᱾ ᱫᱷᱩᱞᱟᱹᱴ ᱥᱮᱴᱮᱨᱚᱜ ᱠᱟᱱᱟ, ᱠᱚᱲᱟ ᱵᱟᱹᱱᱩᱜ ᱠᱚᱣᱟ ᱟᱹᱛᱩ ᱨᱮ᱾ ᱭᱟ, ᱦᱳᱭ ᱫᱚᱭᱟ, ᱠᱚᱲᱟ ᱜᱮ ᱵᱟᱹᱱᱩᱜ ᱠᱚᱣᱟ᱾ ᱭᱟ, ᱛᱟᱢᱤᱞᱱᱟᱰᱩ, ᱦᱳᱭ, ᱛᱟᱢᱤᱞᱱᱟᱰᱩ ᱨᱮ ᱯᱮ ᱦᱚᱲ ᱦᱮᱱᱟᱜ ᱠᱚ ᱛᱟᱵᱚᱱᱟ᱾ ᱭᱟ, ᱱᱮᱛᱟᱨ ᱠᱚᱲᱟ ᱢᱟ ᱡᱷᱚᱛᱚ ᱵᱟᱦᱨᱮ ᱠᱟᱹᱢᱤ ᱠᱚ ᱪᱟᱞᱟᱜ ᱠᱟᱱᱟ᱾ ᱠᱮᱨᱚᱞ ᱨᱮ ᱦᱟᱹᱱᱠᱩ ᱱᱟᱨᱟᱱ ᱛᱟᱠᱚ ᱢᱚᱬᱮ ᱦᱚᱲ᱾ ᱢᱚᱬᱮ ᱦᱚᱲ ᱢᱮᱱᱟᱜ ᱠᱚᱣᱟ᱾ ᱢᱚᱬᱮ ᱦᱚᱲ, ᱦᱮᱸ? ᱦᱳᱭ, ᱦᱳᱭ᱾ ᱩᱱᱠᱩ ᱢᱚᱬᱮ ᱦᱚᱲ, ᱱᱟᱹᱠᱩ ᱯᱮ ᱦᱚᱲ, ᱛᱤᱱᱟᱹᱜ ᱠᱚ? ᱢᱟᱭᱱᱟᱥ ᱩᱛᱟᱹᱨ ᱟᱴ ᱞᱳᱠ᱾ ᱟᱴ ᱞᱳᱠ ᱠᱚ ᱦᱩᱭᱱᱟ᱾ ᱠᱟᱞᱟ ᱛᱟᱠᱚ ᱦᱮᱱᱟᱜ ᱠᱚᱣᱟ ᱦᱟᱱᱮ ᱢᱩᱢᱵᱟᱭ ᱥᱮᱫ ᱨᱮ᱾ ᱯᱩᱱ ᱦᱚᱲ᱾ ᱦᱟᱭᱫᱨᱟᱵᱟᱫᱽ ᱨᱮ ᱢᱟᱹᱡᱷᱤ ᱛᱟᱠᱚ᱾ ᱢᱟᱥᱮ ᱞᱟᱹᱭ ᱢᱮ ᱭᱟ, ᱴᱳᱴᱟᱞ 18 ᱞᱳᱠ ᱢᱟ ᱵᱟᱦᱨᱮ ᱨᱮ᱾ ᱵᱟᱦᱨᱮ ᱨᱮᱠᱚ ᱛᱟᱦᱮᱸᱱᱟ᱾ ᱵᱟᱦᱨᱮ ᱨᱮᱠᱚ ᱟᱵᱚ ᱯᱩᱱ ᱦᱚᱲ ᱫᱟᱭᱤᱛᱛᱚ ᱠᱚ ᱮᱢ ᱠᱟᱜ ᱵᱚᱱᱟ᱾ ᱦᱮᱸ, ᱦᱮᱸ᱾ ᱚᱱᱠᱟ ᱜᱮ ᱟᱯᱮ ᱜᱟᱱᱚᱜᱼᱟ? ᱧᱟᱢ ᱦᱟᱛᱟᱲ ᱠᱚᱯᱮ ᱦᱟᱸᱜ, ᱦᱮᱸ᱾ ᱟᱯᱮ ᱡᱚᱛᱚ ᱵᱩᱡᱷᱟᱹᱣ ᱦᱟᱛᱟᱲ ᱯᱩᱭᱥᱟᱹ ᱫᱚᱠᱚ ᱮᱢᱚᱜᱼᱟ ᱠᱚ ᱞᱟᱹᱭᱟ, ᱯᱩᱭᱥᱟᱹ ᱫᱚᱞᱮ ᱮᱢᱚᱜᱼᱟ᱾ ᱭᱟ, ᱯᱩᱭᱥᱟᱹ ᱫᱚ ᱩᱱᱠᱩ ᱫᱚ ᱟᱵᱚ ᱞᱮ ᱠᱤᱱᱛᱩ ᱵᱚᱦᱚᱜ ᱫᱚ ᱟᱵᱚ ᱟᱹᱛᱩ ᱨᱮ ᱡᱟᱦᱟᱸᱭ ᱢᱮᱱᱟᱜ ᱵᱚᱱᱟ, ᱟᱵᱚ ᱜᱮᱵᱚᱱ ᱵᱚᱦᱚᱜᱚᱜᱼᱟ᱾ ᱟᱵᱚ ᱜᱮᱵᱚ ᱵᱚᱦᱚᱜᱚᱜᱼᱟ᱾ ᱟᱵᱚ ᱜᱮᱵᱚ ᱵᱚᱦᱚᱜᱚᱜᱼᱟ᱾ ᱟᱫᱚ ᱚᱱᱟᱜᱮ ᱱᱤᱛᱚᱜ ᱜᱮ ᱱᱚᱣᱟ ᱵᱚᱱ ᱨᱚᱯᱚᱲ ᱪᱷᱤᱸᱰᱟᱹᱜᱼᱟ᱾ ᱚᱠᱚᱭ ᱠᱚ ᱱᱤᱭᱟᱹ ᱫᱷᱟᱣ ᱪᱮᱫ ᱵᱚᱱ ᱪᱤᱠᱟᱹᱭᱟ? ᱡᱟᱛᱨᱟ ᱢᱟ ᱦᱟᱸᱜ ᱵᱟᱭ ᱜᱟᱱᱚᱜᱼᱟ, ᱦᱮᱸ? ᱵᱟᱝᱟ, ᱵᱟᱝᱟ᱾ ᱡᱟᱛᱨᱟ ᱵᱟᱭ ᱜᱟᱱᱚᱜᱼᱟ, ᱩᱱᱟᱹᱜ ᱵᱟᱡᱮᱴ ᱵᱟᱭ ᱦᱩᱭᱩᱜ ᱠᱟᱱᱟ᱾ ᱵᱟᱡᱮᱴ ᱵᱟᱭ ᱦᱩᱭᱩᱜ ᱠᱟᱱᱟ᱾ ᱵᱟᱵᱟ ᱜᱚᱡᱮᱥᱚᱨ ᱛᱤᱱᱟᱹᱜ ᱮ ᱦᱟᱛᱟᱣᱟ? ᱞᱚᱠᱷᱮ 35 ᱵᱟᱠᱷᱟᱱ ᱵᱟᱭ ᱦᱤᱡᱩᱜᱼᱟ᱾ ᱞᱚᱠᱷᱮ 35 ᱛᱮ᱾ ᱭᱟ, ᱵᱟᱝᱟ ᱭᱟ, ᱩᱱᱤ ᱫᱚ ᱟᱹᱰᱤ ᱟᱹᱰᱤ ᱨᱮᱴ ᱮ ᱦᱟᱛᱟᱣᱟ, ᱩᱱᱤ ᱫᱚ ᱵᱟᱵᱚ ᱦᱟᱛᱟᱣᱟ᱾ ᱧᱩᱛᱩᱢ ᱢᱮᱱᱟᱜ ᱯᱷᱟᱭᱤᱵᱷ ᱥᱴᱟᱨ ᱛᱤᱱᱟᱹᱜ ᱮ ᱦᱟᱛᱟᱣᱟ? ᱯᱷᱟᱭᱤᱵᱷ ᱥᱴᱟᱨ? ᱞᱚᱠᱷᱮ 20, ᱩᱱᱤ ᱦᱚᱸ ᱞᱚᱠᱷᱮ 20᱾ ᱚᱱᱮ ᱞᱚᱠᱷᱮ 20 ᱩᱱᱤ ᱦᱚᱸ᱾ ᱮ ᱵᱟᱝ, ᱯᱷᱟᱭᱤᱵᱷ ᱥᱴᱟᱨ ᱦᱚᱸ ᱞᱚᱠᱷᱮ 20᱾ ᱞᱚᱠᱷᱮ 20᱾ 10,000 ᱜᱮ᱾ ᱭᱟ, ᱚᱱᱟ ᱨᱮᱜᱮ ᱩᱱᱠᱩ ᱢᱤᱛᱟ ᱠᱚ ᱦᱤᱨᱳᱭᱤᱱ ᱠᱚ ᱠᱚᱨᱟᱣᱮᱫ ᱫᱚ᱾ ᱭᱟ, ᱦᱳᱭ ᱭᱟ᱾ ᱦᱳᱭ᱾ ᱠᱟᱹᱥᱤ ᱫᱟᱫᱟ ᱤᱭᱟᱹ ᱵᱷᱤᱞᱤᱭᱟᱱ᱾ ᱵᱷᱤᱞᱤᱭᱟᱱ ᱮ ᱠᱚᱨᱟᱣᱮᱫᱼᱟ᱾ ᱦᱮᱸ? ᱠᱟᱹᱥᱤ ᱵᱷᱤᱞᱤᱭᱟᱱ ᱮ ᱠᱚᱨᱟᱣᱮᱫᱼᱟ᱾ ᱯᱷᱟᱭᱤᱵᱷ ᱥᱴᱟᱨ ᱨᱮᱜᱮ ᱥᱮ? ᱦᱳᱭ᱾ ᱦᱟᱱᱮ ᱡᱚᱜᱽᱫᱤᱥ ᱮ ᱠᱩᱨᱠᱮᱴᱮᱜᱼᱟ᱾ ᱡᱚᱜᱽᱫᱤᱥ ᱠᱩᱨᱠᱮᱴ ᱩᱱᱤ᱾ ᱫᱩᱨᱫᱟᱱᱛᱚ ᱭᱟ᱾ ᱦᱟᱱᱮ ᱡᱚᱜᱽᱫᱤᱥ ᱵᱟ᱾ ᱦᱳᱭ᱾ ᱟᱪᱪᱷᱟ, ᱟᱪᱪᱷᱟ, ᱴᱷᱤᱠ᱾ ᱱᱩᱭ ᱦᱚᱸ ᱵᱟᱡᱮᱴ ᱰᱷᱮᱨ ᱜᱮᱛᱟᱭᱟ᱾ ᱰᱷᱮᱨ ᱜᱮᱛᱟᱭᱟ ᱱᱩᱭᱟᱜ ᱦᱚᱸ᱾ ᱤᱭᱟᱹ ᱵᱚᱱ ᱟᱹᱜᱩᱭᱟ᱾ ᱚᱠᱚᱭ? ᱟᱵᱚ ᱜᱩᱯᱤ ᱠᱟᱹᱱᱦᱟᱹᱭ᱾ ᱭᱟ, ᱵᱟᱢ ᱵᱟᱲᱟᱭᱟ ᱥᱮ ᱜᱩᱯᱤ ᱠᱟᱹᱱᱦᱟᱹᱭᱟᱜ ᱜᱷᱚᱴᱚᱱᱟ? ᱪᱤᱠᱟᱹᱭᱮᱱᱟ? ᱭᱟ, ᱰᱮᱢᱟ ᱨᱮ ᱡᱮ ᱮᱢ ᱠᱮᱫ ᱫᱚ᱾ ᱢᱟᱱᱮ ᱨᱟᱹᱯᱩᱫ ᱮᱱᱟ? ᱨᱟᱹᱯᱩᱫ ᱮᱱᱟ᱾ ᱭᱟ, ᱯᱩᱭᱥᱟᱹ ᱠᱚ ᱚᱠᱚᱭ ᱠᱚ ᱤᱫᱤ ᱠᱮᱫ ᱛᱟᱠᱚ ᱩᱴᱷᱟᱹᱣ ᱮᱱ ᱫᱚ᱾ ᱚ, ᱡᱟᱦᱟᱸᱭᱮᱱ ᱜᱮ ᱜᱩᱯᱤ ᱠᱟᱹᱱᱦᱟᱹᱭ, ᱚᱠᱚᱭ ᱭᱟ ᱠᱚ ᱧᱟᱢ? ᱛᱤᱞᱠᱟᱹ ᱵᱟᱵᱟ ᱪᱮᱫ ᱞᱮᱠᱟ? ᱩᱱᱤ ᱛᱤᱞᱠᱟᱹ ᱵᱟᱵᱟ ᱡᱮ, ᱟᱫᱚ ᱚᱱᱟ ᱰᱮᱴ ᱨᱮ ᱛᱟᱦᱮᱱ ᱛᱟᱭᱟ ᱥᱮ ᱵᱟᱝᱟ? ᱚᱱᱟ ᱦᱚᱸ ᱠᱟᱛᱷᱟ᱾ ᱭᱟ, ᱩᱱᱤ ᱦᱚᱸ ᱮᱱᱛᱮ ᱨᱮᱦᱚᱸ 80-90 ᱦᱟᱡᱟᱨ ᱫᱚᱭ ᱥᱮᱴᱮᱨᱮᱫ ᱜᱮᱭᱟ᱾ ᱦᱳᱭ, ᱦᱳᱭ, ᱥᱮᱴᱮᱨᱮᱫ ᱜᱮᱭᱟ᱾ ᱭᱟ, ᱤᱱᱟᱹ 40-45 ᱛᱮ ᱵᱟᱠᱚ ᱧᱟᱢᱚᱜᱼᱟ ᱯᱟᱹᱴᱤ? ᱭᱟ, ᱚᱱᱟ ᱛᱮᱫᱚ ᱵᱟᱠᱚ ᱧᱟᱢᱮᱜᱼᱟ᱾ 40-45 ᱫᱚ ᱪᱮᱫ ᱚᱨᱠᱮᱥᱴᱨᱟᱢ ᱧᱟᱢ ᱠᱮᱜᱼᱟ ᱥᱮ? ᱵᱟᱭ ᱜᱟᱱᱚᱜᱼᱟ᱾ ᱭᱟ, ᱟᱵᱚ ᱴᱳᱴᱟᱞᱤᱧ ᱦᱤᱥᱟᱹᱵ ᱵᱟᱲᱟ ᱠᱮᱜᱼᱟ, ᱵᱩᱡᱷᱟᱹᱣ? ᱦᱮᱸ, ᱦᱮᱸ᱾ 2000 ᱠᱟᱛᱮ ᱡᱩᱫᱤ ᱵᱚᱱ ᱩᱴᱷᱟᱹᱣᱮᱜᱼᱟ, 20 ᱞᱳᱠ ᱢᱮᱢᱵᱚᱨ ᱛᱤᱱᱟᱹᱜ ᱦᱩᱭᱩᱜ ᱠᱟᱱ ᱛᱟᱵᱚᱱᱟ? 20 ᱫᱩᱬᱮ 40᱾ 40,000 ᱦᱩᱭᱩᱜ ᱠᱟᱱᱟ᱾ ᱦᱮᱸ᱾ ᱦᱟᱱᱛᱮ ᱱᱟᱛᱮ ᱛᱮ ᱵᱟᱠᱷᱟᱡ ᱟᱨ ᱱᱮᱛᱟ ᱢᱚᱱᱛᱨᱤ ᱠᱚ ᱠᱚᱭ ᱠᱟᱛᱮ 45 ᱫᱷᱟᱹᱵᱤᱡ ᱪᱟᱞᱟᱜ ᱛᱟᱵᱚᱱᱟ᱾ 45,000 ᱛᱮ ᱡᱟᱛᱨᱟ ᱵᱟᱭ ᱥᱚᱢᱵᱷᱚᱵᱚᱜᱼᱟ ᱥᱮ? ᱦᱮᱸ? ᱵᱟᱝ, ᱵᱟᱝ᱾ ᱩᱦᱩᱸ, ᱵᱟᱝ᱾ ᱵᱟᱝ, ᱵᱟᱝ᱾ ᱵᱟᱠᱚ ᱦᱤᱡᱩᱜᱼᱟ, ᱵᱟᱠᱚ ᱦᱤᱡᱩᱜᱼᱟ᱾ ᱚᱨᱠᱮᱥᱴᱨᱟ ᱵᱟᱞᱟ ᱩᱱᱠᱩ ᱪᱤᱞᱤᱭᱟ ᱱᱚᱜᱼᱚ ᱱᱚᱰᱮᱱ ᱠᱚ? ᱚᱠᱚᱭ? ᱩᱱᱠᱩ 50,000 ᱠᱚ ᱦᱟᱛᱟᱣᱮᱫ ᱭᱟ᱾ ᱚᱨᱠᱮᱥᱴᱨᱟ ᱵᱟᱞᱟ? ᱟᱨ ᱦᱳᱭ᱾ ᱵᱟᱝ ᱪᱮᱛᱟ? 50,000, ᱦᱳᱭ, ᱯᱨᱟᱭ ᱛᱚ 50,000 ᱯᱟᱠᱷᱟᱯᱟᱠᱷᱤ ᱠᱚ ᱦᱟᱛᱟᱣᱟ᱾ ᱢᱤᱫᱴᱮᱱ ᱵᱚᱱ ᱠᱟᱢᱟ, ᱡᱟᱛᱨᱟ ᱫᱚᱵᱚᱱ ᱵᱟᱫᱟ᱾ ᱡᱟᱛᱨᱟ ᱠᱳᱱᱳ ᱜᱮᱨᱮᱱᱴᱤ ᱵᱟᱹᱱᱩᱜᱼᱟ, ᱯᱟᱨᱴᱤ ᱵᱟᱭ ᱥᱮᱴᱮᱨᱚᱜ ᱠᱟᱱᱟ᱾ ᱦᱳᱭ, ᱦᱳᱭ, ᱦᱳᱭ᱾ ᱢᱤᱫᱴᱮᱱ ᱡᱟᱭᱜᱟ ᱨᱮ ᱰᱮᱢᱟᱨᱮᱡᱽ ᱠᱚ ᱮᱢᱟ᱾ ᱴᱷᱤᱠ, ᱴᱷᱤᱠ, ᱴᱷᱤᱠ᱾ ᱦᱮᱸ ᱥᱮ? ᱦᱳᱭ, ᱦᱳᱭ᱾ ᱟᱵᱚ ᱫᱚ ᱯᱟᱨᱴᱤ ᱫᱚᱵᱚᱱ ᱵᱟᱫ ᱠᱚᱣᱟ᱾ ᱦᱚᱸ, ᱦᱚᱸ᱾ ᱟᱵᱚ ᱫᱚ ᱚᱨᱠᱮᱥᱴᱨᱟ ᱵᱚᱱ ᱤᱫᱤᱭᱟ᱾ ᱚᱨᱠᱮᱥᱴᱨᱟ ᱵᱚᱱ ᱠᱚᱨᱟᱣᱟ᱾ ᱦᱳᱭ᱾ ᱱᱮᱛᱟᱨ ᱭᱟ, ᱢᱤᱫ ᱧᱤᱫᱟᱹ ᱵᱚᱱ ᱞᱩᱦᱩᱠᱟ ᱥᱮ᱾ ᱦᱳᱭ᱾ ᱱᱮᱛᱟᱨ ᱚᱨᱠᱮᱥᱴᱨᱟ ᱟᱹᱰᱤ ᱠᱚᱲᱟ ᱪᱟᱹᱞᱩᱜ ᱠᱟᱱᱟ ᱭᱟ᱾ ᱱᱮᱛᱟᱨ ᱵᱟᱭᱟ? ᱟᱫᱮ᱾ ᱚ, ᱴᱷᱤᱠ ᱠᱟᱛᱷᱟ, ᱚᱨᱠᱮᱥᱴᱨᱟ ᱵᱚᱱ ᱠᱚᱨᱟᱣᱟ᱾ ᱦᱳᱭ᱾ ᱛᱚ ᱱᱤᱛᱟᱜ ᱠᱟᱹᱢᱤ ᱦᱩᱭᱩᱜ ᱠᱟᱱᱟ, ᱚᱠᱚᱭ ᱠᱚ ᱥᱤᱝᱜᱚᱨ ᱵᱚᱱ ᱟᱹᱜᱩ ᱠᱚᱣᱟ? ᱦᱳᱭ᱾ ᱦᱳᱭ, ᱦᱳᱭ᱾ ᱥᱮ ᱪᱮᱫ ᱯᱮ ᱞᱟᱹᱭᱟ? ᱦᱳᱭ, ᱦᱳᱭ, ᱦᱳᱭ᱾ ᱠᱩᱲᱤ ᱵᱷᱤᱛᱤᱨ ᱠᱷᱚᱱ᱾ ᱠᱩᱲᱤᱭᱟᱱ ᱠᱚᱲᱟᱱ ᱚᱠᱚᱭ ᱵᱚᱱ ᱟᱹᱜᱩ ᱠᱚᱣᱟ, ᱚᱱᱮ ᱚᱱᱟ ᱵᱚᱱ ᱨᱚᱯᱚᱲᱟ᱾ ᱨᱚᱯᱚᱲᱟ᱾ ᱦᱳᱭ᱾ ᱟᱸᱡᱚᱢ ᱛᱟᱵᱚᱱ ᱯᱮ, ᱦᱮᱸ? ᱦᱚᱸ᱾ ᱤᱧᱟᱹᱜ ᱪᱚᱭᱮᱥ ᱨᱮ᱾ ᱦᱚᱸ᱾ ᱤᱧᱟᱹᱜ ᱪᱚᱭᱮᱥ ᱨᱮ ᱦᱩᱭᱩᱜ ᱠᱟᱱᱟ, ᱱᱤᱦᱟᱹᱛᱤ ᱟᱯᱮ ᱦᱚᱸᱯᱮ ᱠᱩᱥᱤᱭᱟᱭ ᱜᱮᱭᱟ ᱦᱟᱸᱜ᱾ ᱮ, ᱪᱚᱢᱯᱟ ᱫᱮ ᱟᱞᱚᱢ ᱞᱟᱹᱭᱟ᱾ ᱢᱟᱲᱟᱝ ᱨᱮ ᱞᱟᱹᱭ ᱠᱮᱫᱟ᱾ ᱴᱷᱤᱠ ᱜᱮᱭᱟ, ᱪᱚᱢᱯᱟ ᱫᱚ ᱵᱟᱹᱧ ᱞᱟᱹᱭ ᱠᱟᱱᱟ᱾ ᱤᱧ ᱫᱚ ᱠᱚᱭᱚᱜ ᱤᱧ ᱠᱟᱱᱟᱭᱟ ᱦᱟᱹᱱᱤ᱾ ᱟᱸᱡᱚᱢ, ᱵᱮᱲᱜᱟ, ᱟᱸᱡᱚᱢ ᱢᱮ᱾ ᱦᱮᱸ, ᱦᱮᱸ᱾ ᱤᱭᱟᱹ, ᱰᱚᱜᱚᱨ ᱵᱚᱱ ᱟᱹᱜᱩᱭᱟ ᱪᱮᱫ? ᱰᱚᱜᱚᱨ? ᱦᱳᱭ᱾ ᱦᱚᱸ, ᱜᱟᱱᱚᱜᱼᱟ᱾ ᱦᱮᱸ? ᱦᱳᱭ᱾ ᱵᱟᱝ ᱭᱟ, ᱦᱤᱨᱳ ᱯᱮ ᱞᱟᱹᱭᱟᱢ ᱠᱟᱱᱟ᱾ ᱪᱮᱫ? ᱰᱚᱜᱚᱨ ᱮᱢ ᱟᱹᱜᱩᱭᱟ, ᱪᱮᱫ ᱧᱮᱞ ᱠᱟᱛᱮᱢ ᱠᱩᱥᱤ ᱠᱟᱫᱮᱭᱟ? ᱦᱳᱭ᱾ ᱛᱤᱱᱟᱹᱜ ᱦᱟᱛᱟᱣᱟ? ᱵᱟᱝᱟ, ᱛᱤᱱᱟᱹᱜ ᱦᱟᱛᱟᱣᱟ? ᱛᱤᱱᱟᱹᱜ ᱦᱟᱛᱟᱣᱟ ᱨᱮᱴ ᱮᱢ ᱵᱟᱲᱟᱭᱟ? ᱛᱤᱱᱟᱹᱜ? ᱦᱮᱸ? ᱛᱤᱱᱟᱹᱜ? ᱛᱤᱱᱟᱹᱜ ᱦᱟᱛᱟᱣᱟ ᱵᱟᱢ ᱵᱟᱲᱟᱭᱟ? ᱞᱟᱹᱭ ᱢᱮ᱾ ᱭᱟ, ᱢᱤᱫᱴᱟᱝ ᱧᱤᱫᱟᱹ ᱨᱮ ᱩᱱᱤ 10,000 ᱜᱟᱱ ᱦᱟᱛᱟᱣᱟ᱾ 10,000? ᱦᱮᱸ, 10,000 ᱡᱩᱫᱤ ᱩᱱᱤ ᱴᱷᱮᱱ ᱜᱮ ᱪᱟᱞᱟᱜᱼᱟ, ᱟᱨ ᱵᱟᱢ ᱟᱹᱜᱩ ᱠᱚᱣᱟ, ᱩᱱᱤ ᱮᱠᱞᱟ ᱛᱮᱜᱮ ᱦᱳᱭ ᱭᱟ᱾ ᱮᱱᱮᱡᱟ ᱥᱮ ᱪᱮᱫ? ᱭᱟ, ᱩᱱᱤ ᱦᱚᱸ ᱢᱟᱨᱠᱮᱴ ᱮ ᱦᱟᱛᱟᱣ ᱟᱠᱟᱫ ᱜᱮᱫᱚ᱾ ᱭᱟ, ᱟᱸᱡᱚᱢ ᱢᱮ, 10,000 ᱮ ᱦᱟᱛᱟᱣ ᱠᱮᱫ, 20,000 ᱮ ᱦᱟᱛᱟᱣ ᱠᱮᱫ᱾ ᱦᱮᱸ᱾ ᱭᱟ, ᱟᱹᱜᱩ ᱦᱩᱭᱩᱜᱼᱟ, ᱵᱚᱨᱚᱢ ᱤᱧ ᱦᱟᱛ ᱠᱷᱚᱱᱤᱧ ᱮᱢᱚᱜᱼᱟ᱾ ᱟᱭᱳ ᱵᱟᱵᱟ᱾ ᱮ, ᱵᱚᱞᱛᱮ, ᱵᱚᱞᱛᱮ, ᱦᱟᱯᱮ, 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 ᱛᱷᱤᱨᱚᱜ ᱯᱮ᱾ ᱦᱮᱸ᱾ ᱦᱟᱛ ᱠᱷᱚᱱᱮᱢ ᱮᱢᱚᱜᱼᱟ ᱢᱟᱱᱮ ᱫᱚ ᱪᱮᱫ ᱢᱮᱱᱟᱜ ᱛᱮ ᱟᱢᱟᱜ? ᱭᱟ, ᱢᱮᱱᱟᱜ ᱫᱚ ᱵᱟᱝᱟ, ᱟᱹᱰᱤ ᱫᱤᱱ ᱠᱷᱚᱱ ᱢᱤᱫᱴᱟᱝ ᱤᱧ ᱨᱚᱯᱚᱲ ᱥᱟᱱᱟᱧ ᱠᱟᱱᱟ, ᱵᱩᱡᱷᱟᱹᱣ᱾ ᱟᱪᱪᱷᱟ᱾ ᱵᱩᱡᱷᱟᱹᱣ, ᱨᱚᱯᱚᱲ, ᱭᱟ, ᱦᱤᱡᱩᱜ ᱠᱷᱟᱱ ᱠᱟᱹᱴᱤᱡ ᱨᱚᱯᱚᱲ ᱦᱩᱭᱩᱜᱼᱟ, ᱧᱮᱞ ᱢᱮ᱾ ᱰᱟᱺᱜᱩᱣᱟᱹ ᱜᱮᱭᱟᱭ, ᱵᱩᱡᱷᱟᱹᱣ᱾ ᱠᱟᱛᱷᱟ ᱵᱩᱡᱷᱟᱹᱣ ᱢᱮ᱾ ᱦᱮᱸ᱾ ᱰᱟᱺᱜᱩᱣᱟᱹ ᱜᱮᱭᱟᱭ᱾ ᱦᱮᱸ᱾ ᱤᱧ ᱦᱚᱧ ᱰᱟᱺᱜᱩᱣᱟᱹ ᱜᱮᱭᱟ, ᱵᱩᱡᱷᱟᱹᱣ᱾ ᱦᱮᱸ, ᱦᱮᱸ᱾ ᱟᱫᱚ ᱠᱟᱛᱷᱟ ᱡᱩᱫᱤ ᱢᱟᱲᱟᱝᱚᱜ ᱠᱷᱟᱱ ᱯᱟᱞᱮ ᱵᱟᱝ ᱞᱟᱹᱭᱚᱜᱚᱜᱼᱟ, ᱰᱚᱜᱚᱨ ᱦᱩᱭ ᱫᱟᱲᱮᱭᱟᱜᱼᱟ ᱟᱞᱮ ᱚᱲᱟᱜ ᱨᱮ ᱵᱟᱹᱦᱩ ᱠᱟᱹᱢᱤᱱᱮ ᱥᱟᱡᱟᱣ ᱫᱟᱲᱮᱭᱟᱜᱼᱟ᱾ ᱭᱟ, ᱚᱱᱟ ᱠᱟᱛᱷᱟ᱾ ᱯᱚᱭᱥᱟ ᱡᱟᱹᱥᱛᱤ ᱧᱟᱢᱚᱜ, ᱯᱚᱭᱥᱟ ᱡᱟᱹᱥᱛᱤ ᱧᱟᱢᱚᱜ᱾ ᱟᱨ ᱰᱚᱜᱚᱨ ᱫᱚᱵᱚᱱ ᱫᱚᱦᱚᱭᱟ᱾ ᱮ, ᱦᱮᱸ᱾ ᱟᱢᱟᱜ ᱠᱟᱛᱷᱟ ᱟᱢ ᱰᱚᱜᱚᱨᱮᱢ ᱞᱟᱹᱭ ᱠᱮᱫᱟ᱾ ᱵᱷᱟᱹᱭ, ᱤᱧ ᱫᱚ ᱯᱚᱨᱟᱱᱤᱧ ᱟᱹᱜᱩᱭᱟ᱾ ᱭᱟ, ᱮ, ᱵᱟᱰᱜᱟ᱾ ᱦᱮᱸ᱾ ᱯᱚᱨᱟᱱᱤ, ᱭᱟ, ᱯᱚᱨᱟᱱᱤᱢ ᱠᱩᱥᱤ ᱠᱟᱣᱫᱮᱭᱟ? ᱭᱟ, ᱯᱚᱨᱟᱱᱤ ᱟᱨ ᱤᱧᱟᱹᱜ ᱦᱟᱭᱤᱴ ᱫᱚ ᱥᱮᱢ ᱥᱮᱢ ᱜᱮᱭᱟ᱾ ᱤᱥ, ᱥᱟᱞᱟ᱾ ᱭᱟ, ᱚᱱᱟ ᱦᱟᱭᱤᱴ ᱠᱚ ᱟᱸᱡᱚᱢ ᱭᱟ, ᱦᱟᱭᱤᱴ᱾ ᱭᱟ, ᱦᱟᱯᱮ, ᱡᱟᱦᱟᱸ ᱠᱟᱱ ᱜᱮᱭᱟ, ᱯᱚᱨᱟᱱᱤ ᱫᱚᱢᱮ ᱜᱮᱢ ᱠᱩᱥᱤ ᱠᱟᱣᱫᱮᱭᱟ? ᱟᱹᱰᱤ ᱡᱳᱨᱤᱧ ᱠᱩᱥᱤ ᱠᱟᱣᱫᱮᱭᱟ, ᱦᱮᱸ? ᱵᱟᱲᱟᱭ᱾ ᱟᱹᱞᱤᱧ ᱢᱟᱲᱟᱝ ᱞᱤᱧ ᱧᱟᱯᱟᱢ ᱵᱟᱲᱟ ᱟᱠᱟᱱ ᱜᱮᱭᱟ ᱥᱮ᱾ ᱱᱩᱭᱟᱜ ᱵᱷᱮᱜᱟᱨ ᱜᱮᱭᱟ ᱪᱚᱠᱠᱚᱨ᱾ ᱪᱚᱠᱠᱚᱨ ᱱᱩᱭᱟᱜ ᱵᱷᱮᱜᱟᱨ ᱜᱮᱭᱟ᱾ ᱟᱪᱪᱷᱟ, ᱴᱷᱤᱠ ᱜᱮᱭᱟ᱾ ᱦᱮᱸ᱾ ᱴᱷᱤᱠ ᱜᱮᱭᱟ, ᱯᱚᱨᱟᱱᱤ ᱦᱩᱭᱱᱟ, ᱰᱚᱜᱚᱨᱮ ᱦᱩᱭᱱᱟ᱾ ᱦᱮᱸ᱾ ᱪᱚᱢᱯᱟ᱾ ᱟᱢ ᱫᱚ ᱪᱚᱢᱯᱟ᱾ ᱟᱢᱟᱜ ᱪᱚᱭᱮᱥ ᱫᱚ ᱪᱚᱢᱯᱟ᱾ ᱦᱮᱸ, ᱱᱮᱛᱟᱨ᱾ ᱮᱭ, ᱭᱟ, ᱱᱮᱛᱟᱨ ᱦᱟᱭᱞᱟᱭᱤᱴᱚᱜ ᱠᱟᱱᱟᱭ ᱥᱮ? ᱭᱟ, ᱦᱳᱭ, ᱦᱳᱭ᱾ ᱪᱚᱢᱯᱟ ᱞᱟᱹᱭ ᱪᱚᱢᱯᱟ ᱦᱟᱭᱞᱟᱭᱤᱴᱚᱜ ᱠᱟᱱᱟᱭ᱾ ᱦᱳᱭ, ᱦᱳᱭ, ᱦᱳᱭ᱾ ᱜᱚᱲᱚᱢ ᱱᱟ ᱥᱮᱨᱮᱧ ᱠᱚᱭ ᱥᱮᱨᱮᱧ ᱠᱟᱜᱼᱟᱭ᱾ ᱦᱳᱭ, ᱦᱳᱭ, ᱦᱳᱭ᱾ ᱮ ᱜᱚᱲᱚᱢ ᱱᱟ, ᱜᱚᱲᱚᱢ ᱱᱟ᱾ ᱵᱤᱱ ᱤᱭᱟᱹ᱾ ᱪᱷᱟᱯ ᱵᱚᱞᱮ, ᱪᱷᱟᱯ᱾ ᱱᱟ, ᱵᱟᱝ ᱭᱟ, ᱚᱱᱟ ᱫᱚ᱾ ᱚᱠᱟ ᱥᱮᱨᱮᱧ? ᱮ ᱜᱚᱲᱚᱢ, ᱜᱚᱲᱚᱢ ᱱᱟ᱾ ᱜᱚᱲᱚᱢ ᱱᱟ᱾ ᱜᱚᱲᱚᱢ, ᱜᱚᱲᱚᱢ ᱱᱟ, ᱜᱚᱲᱚᱢ ᱱᱟ, ᱡᱷᱟᱱᱴᱤ ᱠᱟᱠᱲᱟ ᱞᱮᱠᱟᱢ ᱰᱚᱵᱚᱜ ᱜᱚᱡ ᱠᱟᱱ᱾ ᱮ ᱜᱚᱲᱚᱢ, ᱜᱚᱲᱚᱢ ᱱᱟ, ᱜᱚᱲᱚᱢ ᱱᱟ, ᱡᱷᱟᱱᱴᱤ ᱠᱟᱠᱲᱟ ᱞᱮᱠᱟᱢ ᱰᱚᱵᱚᱜ ᱜᱚᱡ ᱠᱟᱱ᱾ ᱱᱟᱣᱟ ᱱᱟᱣᱟ ᱜᱮᱢ ᱡᱩᱣᱟᱹᱱ ᱟᱠᱟᱱᱟ᱾ ᱱᱟᱣᱟ ᱱᱟᱣᱟ ᱜᱮ ᱮ ᱜᱚᱲᱚᱢᱮᱢ ᱡᱩᱣᱟᱹᱱ ᱟᱠᱟᱱᱟ᱾ ᱵᱩᱥᱟᱹᱲ ᱵᱟᱦᱟ ᱞᱮᱠᱟᱢ ᱧᱮᱞᱚᱜ ᱠᱟᱱᱟ᱾ ᱦᱟᱯᱮ, ᱦᱟᱯᱮ, ᱦᱟᱯᱮ᱾ ᱭᱟ, ᱩᱱᱤᱭᱟᱜ ᱨᱮᱫᱚ ᱵᱚᱱ ᱮᱱᱮᱡ ᱜᱚᱫ ᱠᱟᱜᱼᱟ᱾ ᱨᱮᱠᱚᱨᱰᱮᱜᱼᱟᱭ ᱱᱮᱛᱟᱨ ᱪᱚᱢᱯᱟ᱾ ᱪᱚᱢᱯᱟᱭ ᱨᱮᱠᱚᱨᱰᱮᱜᱼᱟ᱾ ᱨᱮᱠᱚᱨᱰᱮᱜᱼᱟᱭ᱾ ᱭᱟ, ᱟᱵᱚᱣᱟᱜ ᱵᱟᱝ ᱦᱩᱭᱱᱟ, ᱤᱭᱟᱹ᱾ ᱟᱪᱪᱷᱟ, ᱴᱷᱤᱠ ᱜᱮᱭᱟ, ᱟᱢ ᱪᱚᱢᱯᱟ ᱫᱟ, ᱯᱮᱭᱟ ᱠᱚ ᱦᱩᱭᱱᱟ᱾ ᱠᱩᱲᱫᱟᱹ ᱫᱮ ᱵᱟᱭ ᱞᱟᱹᱭ ᱞᱮᱫ᱾ ᱠᱩᱲᱫᱟᱹ ᱞᱟᱹᱭ ᱢᱮᱥᱮ᱾ ᱟᱯᱮ ᱚᱠᱚᱭ ᱞᱟᱹᱭᱟ, ᱦᱟᱯᱮ ᱥᱮ, ᱟᱸᱡᱚᱢ ᱞᱮᱜᱮ᱾ ᱭᱟ᱾ ᱞᱟᱹᱭ ᱢᱮ᱾ ᱚᱠᱚᱭ ᱢᱟᱥᱮ? ᱩᱥᱟ ᱵᱚᱱ ᱟᱹᱜᱩᱭᱟ? ᱭᱟ, ᱢᱟᱱᱮ, ᱟᱵᱚ ᱩᱥᱟ? ᱦᱳᱭ᱾ ᱢᱟᱱᱮ, ᱥᱟᱢ ᱵᱤᱸᱫᱟᱹᱲᱤ ᱦᱚᱯᱚᱱ ᱮᱨᱟ? ᱦᱳᱭ, ᱦᱳᱭ᱾ ᱥᱟᱢ ᱵᱤᱸᱫᱟᱹᱲᱤ ᱦᱚᱯᱚᱱ ᱮᱨᱟ? ᱦᱳᱭ᱾ ᱭᱟ᱾ ᱩᱱᱤ ᱫᱚ ᱢᱤᱫᱴᱟᱝ ᱥᱮᱨᱮᱧ ᱛᱮ ᱡᱟᱹᱯᱤᱫ ᱡᱚᱝᱟ᱾ ᱦᱳᱭ, ᱭᱟ᱾ ᱭᱟ, ᱢᱤᱫᱴᱟᱝ ᱥᱮᱨᱮᱧ ᱛᱮ ᱡᱟᱹᱯᱤᱫ ᱡᱚᱝᱟ᱾ ᱥᱟᱡᱟᱜ ᱟᱭ ᱟᱹᱰᱤ ᱜᱷᱟᱹᱲᱤᱡ᱾ ᱵᱟᱝᱟ, ᱠᱟᱛᱷᱟ ᱦᱩᱭᱩᱜ ᱠᱟᱱᱟ, ᱟᱹᱞᱤᱧ ᱫᱚ actually ᱟᱪᱪᱷᱟ, ᱟᱡ ᱵᱟᱵᱟ ᱨᱮᱠᱚᱨᱰ ᱢᱮᱱᱟᱜ ᱛᱟᱵᱤᱱᱟ᱾ ᱵᱟᱝ, ᱵᱟᱝ, ᱵᱷᱟᱹᱜᱤ ᱪᱤᱱᱦᱟᱹ ᱢᱟᱱᱮ ᱪᱮᱫ? ᱦᱮᱸ᱾ ᱟᱡ ᱵᱟᱵᱟ ᱛᱟᱹᱞᱤᱧᱟᱜ ᱟᱹᱞᱤᱧᱟᱜ ᱵᱷᱟᱹᱜᱤ ᱯᱚᱨᱤᱪᱚᱭ, ᱚᱱᱟ ᱠᱷᱟᱹᱛᱤᱨ ᱛᱮ ᱛᱟᱦᱮᱸ ᱠᱟᱱᱟ᱾ ᱟᱡ ᱵᱟᱵᱟ ᱢᱟ ᱵᱚᱸᱜᱟ ᱛᱟᱞᱟ᱾ ᱦᱳᱭ, ᱚᱱᱟ ᱢᱟ ᱠᱟᱛᱷᱟ ᱜᱮ ᱡᱮ, ᱟᱫᱚ ᱠᱟᱛᱷᱟ ᱦᱩᱭᱩᱜ ᱠᱟᱱᱟ, ᱱᱤᱛᱚᱜ ᱟᱨᱦᱚᱸ ᱩᱥᱟ ᱦᱚᱸ ᱡᱟᱶᱟᱭ ᱟᱠᱟᱱ ᱫᱚᱭ᱾ ᱡᱟᱶᱟᱭ ᱟᱠᱟᱱᱟ, ᱟᱡ ᱡᱟᱶᱟᱭ ᱵᱟᱭ ᱟᱲᱟᱜ ᱮᱭᱟ᱾ ᱵᱟᱭ ᱟᱲᱟᱜ ᱮᱭᱟ᱾ ᱵᱟᱵᱟ ᱵᱩᱡᱷᱟᱹᱣ ᱫᱟᱲᱮᱭᱟᱜ ᱠᱟᱱᱟ ᱠᱟᱛᱷᱟ᱾ ᱟᱨ ᱢᱤᱫᱴᱟᱝ ᱟᱢ ᱟᱞᱚᱢ ᱟᱹᱲᱤᱥᱚᱜᱼᱟ᱾ ᱟᱨ ᱢᱤᱫᱴᱟᱝ ᱞᱟᱹᱭ ᱠᱚ᱾ ᱮᱴᱟᱜ ᱠᱚ ᱞᱟᱹᱭ ᱠᱚ᱾ ᱭᱟ᱾ ᱭᱟ, ᱟᱞᱚᱢ ᱟᱹᱲᱤᱥᱚᱜᱼᱟ, ᱥᱟᱦᱟᱥ ᱞᱮ ᱮᱢᱟᱢ ᱠᱟᱱᱟ, ᱭᱟ᱾ ᱚᱠᱚᱭᱮᱢ ᱠᱩᱥᱤᱭᱟᱭ ᱠᱟᱱᱟ? ᱟᱯᱮ ᱢᱟ ᱤᱧ ᱚᱠᱚᱭ ᱱᱤᱨᱢᱚᱞᱟ, ᱱᱤᱨᱢᱚᱞᱟᱢ ᱠᱩᱥᱤᱭᱟᱭ ᱠᱟᱱᱟ ᱥᱮ? ᱦᱮᱸ? ᱩᱱᱤ ᱠᱩᱥᱤᱭᱟᱭ ᱠᱟᱱ, ᱩᱱᱤ ᱵᱟᱭ ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱠᱩᱥᱤ ᱫᱚ ᱠᱩᱥᱤ ᱜᱮ ᱡᱮ᱾ ᱤᱧ ᱢᱮᱱᱟᱹᱧ ᱦᱟᱯᱮᱱ ᱦᱚᱞᱟ, ᱦᱚᱞᱟ, ᱦᱚᱞᱟ᱾ ᱦᱟᱯᱮ, ᱦᱟᱯᱮ, ᱟᱸᱡᱚᱢ ᱢᱮ᱾ ᱠᱩᱥᱤ ᱫᱚ ᱠᱩᱥᱤ ᱜᱮ, ᱦᱮᱸ᱾ ᱢᱮᱱᱠᱷᱟᱱ ᱧᱮᱞ ᱢᱮ, ᱚᱠᱟ ᱞᱮᱠᱟ ᱠᱩᱥᱤ ᱛᱟᱨ ᱦᱟᱸᱜ, ᱚᱱᱟ ᱫᱚ ᱵᱟᱵᱚᱱ ᱞᱟᱹᱭ ᱫᱟᱲᱮᱭᱟᱜᱼᱟ᱾ ᱦᱳᱭ, ᱦᱳᱭ, ᱦᱳᱭ᱾ ᱢᱮᱱᱠᱷᱟᱱ ᱩᱱᱤ ᱦᱚᱸ ᱥᱚᱝᱥᱟᱨ ᱫᱚ ᱢᱮᱱᱟᱜ ᱜᱮᱛᱟᱭᱟ᱾ ᱦᱳᱭ ᱭᱟ, ᱢᱮᱱᱟᱜ ᱜᱮᱛᱟᱭᱟ᱾ ᱥᱚᱝᱥᱟᱨ ᱟᱞᱚᱢ ᱨᱟᱹᱯᱩᱫ ᱛᱟᱭᱟ, ᱵᱩᱡᱷᱟᱹᱣ᱾ ᱦᱳᱭ᱾ ᱜᱤᱫᱽᱨᱟᱹ ᱠᱚ ᱭᱟ ᱢᱮᱱᱟᱭ ᱛᱟᱭᱟ, ᱜᱤᱫᱽᱨᱟᱹ ᱠᱚ ᱢᱮᱱᱟᱭ ᱛᱟᱭᱟ, ᱥᱚᱝᱥᱟᱨ ᱟᱞᱚᱢ ᱨᱟᱹᱯᱩᱫ᱾ ᱵᱟᱝᱟ ᱭᱟ, ᱦᱮᱸ? ᱚᱱᱠᱟᱱ ᱦᱚᱲ ᱫᱚᱵᱚ ᱵᱟᱝ ᱠᱟᱱᱟ ᱟᱵᱚ ᱫᱚ᱾ ᱦᱳᱭ᱾ ᱥᱚᱝᱥᱟᱨ ᱟᱞᱚᱢ ᱨᱟᱹᱯᱩᱫ, ᱵᱩᱡᱷᱟᱹᱣ? ᱴᱷᱤᱠ ᱜᱮᱭᱟ, ᱠᱟᱛᱷᱟ ᱵᱟᱝᱟ ᱵᱩᱡᱷᱟᱹᱣ ᱭᱟ᱾ ᱫᱟᱲᱮᱭᱟᱜᱼᱟ᱾ ᱵᱟᱝᱟ, ᱵᱟᱠᱷᱟᱡ ᱤᱭᱟᱹ ᱱᱤᱨᱢᱚᱞᱟ ᱫᱚ ᱵᱟᱵᱚ ᱟᱹᱜᱩᱭᱟ᱾ ᱵᱟᱵᱚᱱ ᱟᱹᱜᱩᱭᱟ᱾ ᱵᱟᱝᱟ᱾ ᱪᱮᱫᱟᱜ? ᱱᱩᱭ ᱥᱟᱶ ᱠᱟᱛᱷᱟ ᱵᱟᱭ ᱵᱩᱡᱷᱟᱹᱜ ᱠᱟᱱᱟ᱾ ᱠᱟᱛᱷᱟ ᱵᱟᱭ ᱵᱩᱡᱷᱟᱹᱣ, ᱱᱩᱭ ᱪᱮᱫ ᱟᱹᱰᱤ ᱵᱮᱠᱟᱨ ᱵᱮᱠᱟᱨ ᱠᱚ ᱪᱚᱭᱮᱥ᱾ ᱚᱱᱠᱟ ᱡᱩᱫᱤ ᱯᱮ ᱞᱟᱹᱭ, ᱤᱧ ᱫᱚ ᱢᱚᱱᱮ ᱦᱚᱸ ᱫᱩᱲᱩᱵ ᱦᱚᱸᱧ ᱫᱩᱲᱩᱵ ᱟᱭᱟ᱾ ᱪᱮᱫ ᱠᱚᱛᱟ ᱨᱮᱢ ᱪᱤᱠᱟᱹᱭᱟ? ᱱᱩᱭ ᱪᱮᱛᱟᱱ ᱨᱮ ᱜᱮᱨᱮᱱᱴᱤ ᱵᱟᱹᱱᱩᱜᱼᱟ᱾ ᱪᱮᱫ ᱠᱚᱛᱟ? ᱵᱤᱥᱥᱟᱥ ᱵᱟᱹᱱᱩᱜᱼᱟ᱾ ᱵᱟᱝᱟ ᱭᱟ᱾ ᱦᱮᱸ? ᱵᱟᱹᱧ ᱚᱱᱠᱟᱭᱟ᱾ ᱧᱮᱞ ᱜᱮ ᱵᱚᱠᱟ ᱵᱚᱠᱟ ᱧᱮᱞᱚᱜ ᱠᱟᱱᱟ᱾ ᱟᱹᱰᱤ ᱜᱟᱱ ᱵᱟᱝᱟ ᱭᱟ, ᱵᱟᱹᱧ ᱚᱱᱠᱟᱭᱟ᱾ ᱵᱟᱝ ᱚᱱᱠᱟᱭᱟ᱾ ᱵᱟᱝᱟ ᱭᱟ᱾ ᱵᱟᱝᱟ ᱭᱟ᱾ ᱢᱟᱲᱟᱝ ᱫᱷᱟᱣ ᱚᱱᱮ ᱡᱮ ᱯᱩᱭᱞᱩ ᱥᱮᱨᱢᱟ ᱟᱵᱚ ᱡᱮ ᱠᱩᱲᱤ ᱵᱚᱱ ᱟᱹᱜᱩ ᱠᱮᱫ ᱠᱚᱫᱚ, ᱡᱟᱛᱨᱟ ᱠᱚᱨᱟᱣ ᱵᱟᱠᱷᱨᱟ, ᱟᱵᱚ ᱞᱟᱹᱭ ᱠᱮᱜᱼᱟ ᱵᱚᱱ ᱟᱹᱛᱩ ᱨᱮᱱ ᱠᱚᱲᱟ ᱜᱮᱵᱚᱱ ᱦᱤᱨᱳ ᱟᱵᱚᱱ ᱵᱷᱤᱞᱮᱱᱚᱜᱼᱟ, ᱠᱷᱟᱹᱞᱤ ᱦᱤᱨᱳᱭᱤᱱ ᱛᱮᱫ ᱵᱷᱟᱲᱟ ᱛᱮᱵᱚᱱ ᱟᱹᱜᱩ ᱠᱚᱣᱟ᱾ ᱟᱹᱜᱩ ᱠᱚᱣᱟ᱾ ᱦᱮᱸ? ᱦᱮᱸ᱾ ᱚᱸᱰᱮ ᱠᱷᱚᱡ ᱩᱱᱤ ᱥᱩᱱᱤᱛᱟ ᱧᱩᱛᱩᱢᱟᱱ ᱠᱩᱲᱤᱢ ᱪᱤᱠᱟᱹ ᱞᱮᱫᱮᱭᱟ ᱢᱟᱥᱮ ᱞᱟᱹᱭ ᱢᱮ? ᱞᱟᱹᱭ ᱢᱮ᱾ ᱟᱫᱚ ᱚᱱᱠᱟ ᱱᱮᱛᱟᱨ ᱫᱚ ᱵᱟᱝ᱾ ᱟᱨ ᱛᱚᱵᱮ, ᱭᱟ, ᱡᱟᱦᱟᱸ ᱞᱮᱠᱟ ᱞᱟᱹᱭᱤᱱ ᱪᱟᱞᱟᱣ ᱟᱠᱟᱱᱟ, ᱵᱟᱢ ᱧᱟᱢ ᱠᱤᱱᱟ᱾ ᱚᱠᱟᱭᱮᱱᱟ ᱠᱤᱱ? ᱚᱠᱟᱭᱮᱱᱟ ᱠᱤᱱ? ᱭᱟ, ᱟᱵᱚ ᱢᱟᱵᱚᱱ ᱨᱤᱞ ᱥᱮ᱾ ᱭᱟ, ᱞᱟᱹᱭᱤᱱ ᱦᱮᱡ ᱵᱟᱲᱟ ᱛᱮᱜᱮ ᱵᱟᱢ ᱧᱟᱢ᱾ ᱭᱟ, ᱞᱟᱹᱭᱤᱱ ᱦᱮᱡ ᱛᱮᱢᱟ ᱦᱟᱱᱮ ᱵᱟᱲᱜᱮ ᱥᱮᱫ ᱨᱮ᱾ ᱦᱮᱸ᱾ ᱠᱚᱨᱟᱣ ᱠᱟᱜᱼᱟ ᱚᱱᱠᱟ ᱠᱟᱹᱢᱤ᱾ ᱭᱟ, ᱚᱱᱟ ᱫᱚ ᱛᱟᱦᱮᱸ ᱠᱟᱱᱟ ᱭᱟ ᱢᱟᱲᱟᱝ, ᱱᱮᱛᱟᱨ ᱫᱚ ᱵᱟᱝᱟ ᱭᱟ᱾ ᱟᱸᱡᱚᱢ ᱢᱮ, ᱟᱢᱟᱜ ᱦᱚᱸ ᱢᱮᱱᱟᱜᱼᱟ ᱚᱱᱠᱟ ᱠᱷᱟᱡ᱾ ᱚᱠᱟ? ᱩᱱᱤᱭᱟᱜ ᱠᱚᱢᱮᱰᱤ ᱠᱩᱲᱤᱢ ᱦᱟᱹᱲᱩᱵ ᱞᱮᱫᱮ ᱫᱚ᱾ ᱚᱱᱠᱟ ᱟᱞᱚᱵᱤᱱ ᱞᱟᱹᱭᱟ, ᱚᱱᱠᱟ ᱟᱞᱚᱵᱤᱱ ᱞᱟᱹᱭᱟ᱾ ᱪᱮᱫ ᱞᱮᱠᱟ ᱵᱤᱱ ᱞᱟᱹᱭᱟ? ᱤᱧ ᱥᱮᱱ ᱟᱞᱚᱢ ᱞᱟᱜᱟᱭᱟ᱾ ᱤᱧ ᱥᱮᱱ ᱟᱞᱚᱢ ᱞᱟᱜᱟᱭᱟ᱾ ᱠᱟᱛᱷᱟ ᱠᱷᱟᱨᱟᱯᱚᱜᱼᱟ, ᱤᱧ ᱞᱟᱹᱭᱟ᱾ ᱦᱚᱲᱟᱜ ᱠᱷᱟᱱ ᱫᱚᱢ ᱞᱟᱹᱭᱟ, ᱟᱢᱟᱜ ᱠᱷᱟᱱ ᱫᱚᱢ ᱟᱹᱲᱤᱥ ᱜᱚᱫᱚᱜᱼᱟ᱾ ᱟᱢᱟᱜ ᱦᱚᱸ ᱚᱱᱠᱟ ᱫᱚ ᱢᱮᱱᱟᱜᱼᱟ, ᱵᱩᱡᱷᱟᱹᱣ᱾ ᱪᱮᱫ ᱞᱟᱹᱭ ᱢᱮᱭᱟ? ᱤᱧᱟᱜ ᱞᱟᱹᱭᱟᱹᱧ ᱭᱟ᱾ ᱞᱟᱹᱭ ᱢᱮᱭᱟ᱾ ᱞᱟᱹᱭᱟᱹᱧ᱾ ᱚᱱᱠᱟ ᱠᱷᱟᱱ ᱦᱚᱠ ᱟᱢ᱾ ᱭᱟ, ᱵᱟᱹᱧ ᱫᱩᱲᱩᱵᱼᱟ, ᱭᱟ, ᱚᱱᱠᱟ ᱭᱟ, ᱠᱷᱟᱱ᱾ ᱦᱚᱠ᱾ ᱵᱟᱹᱧ ᱫᱩᱲᱩᱵᱼᱟ᱾ ᱭᱟ, ᱩᱱᱤ ᱫᱚ ᱵᱟᱝᱟ, ᱟᱨ ᱚᱱᱟ ᱡᱟᱛᱨᱟ ᱯᱟᱹᱴᱤ ᱡᱚᱠᱷᱟ᱾ ᱦᱮᱸ᱾ ᱦᱚᱠ ᱟᱹᱱᱤᱡ, ᱤᱭᱟᱹ, ᱥᱚᱢᱨᱟᱭ ᱵᱟᱹᱦᱩ, ᱥᱚᱢᱨᱟᱭ ᱵᱟᱹᱦᱩ ᱛᱮᱵᱤᱱ ᱪᱮᱫ ᱵᱤᱱ ᱪᱤᱠᱟᱹᱭᱮᱫᱟ? ᱵᱟᱹᱧ ᱭᱟ, ᱟᱹᱵᱤᱱ ᱜᱮᱵᱤᱱ ᱦᱩᱨᱤ ᱠᱮᱜᱼᱟ ᱥᱮ ᱪᱮᱫ? ᱮᱭ, ᱟᱢ ᱜᱮᱢ ᱥᱴᱟᱨᱴ ᱠᱟᱜᱼᱟ᱾ ᱭᱟ, ᱟᱢ ᱦᱩᱨᱤ, ᱟᱢ ᱜᱮᱢ ᱥᱴᱟᱨᱴ ᱠᱟᱜᱼᱟ᱾ ᱭᱟ, ᱱᱩᱭᱮ ᱥᱴᱟᱨᱴ ᱠᱟᱜᱼᱟ᱾ ᱚᱨᱠᱮᱥᱴᱨᱟ, ᱚᱨᱠᱮᱥᱴᱨᱟ᱾ ᱭᱟ, ᱵᱟᱝ, ᱭᱟ, ᱟᱢ ᱯᱩᱭᱥᱟᱹᱢ ᱮᱢᱚᱜᱼᱟ᱾ ᱯᱩᱭᱥᱟᱹᱢ ᱮᱢᱚᱜᱼᱟ᱾ ᱮᱭ, ᱟᱹᱵᱤᱱ, ᱟᱢ ᱫᱚ ᱟᱹᱵᱤᱱ ᱫᱚ ᱪᱮᱫ ᱵᱤᱱ ᱠᱷᱟᱹᱯᱟᱹᱨᱤ ᱠᱟᱱᱟ? ᱛᱟᱞᱟᱨᱮ ᱟᱞᱚᱢ ᱵᱚᱞᱚᱱᱟ᱾ ᱭᱟ, ᱦᱟᱯᱮ ᱥᱮ, ᱟᱹᱵᱤᱱ ᱦᱚᱠ ᱨᱮ ᱫᱳᱥ ᱠᱤᱫᱤᱧᱟ, ᱤᱧ ᱫᱳᱥ ᱠᱤᱫᱤᱧᱟ᱾ ᱟᱢ ᱟᱢ ᱢᱟᱲᱟᱝ ᱟᱢ ᱢᱟᱲᱟᱝ ᱮᱢ ᱥᱴᱟᱨᱴ᱾ ᱟᱹᱵᱤᱱ ᱠᱷᱟᱹᱛᱤᱨ ᱛᱮ ᱤᱧᱤᱧ ᱱᱤᱨᱢᱚᱞᱟ, ᱤᱧᱤᱧ ᱵᱟᱹᱧ ᱡᱟᱛᱨᱟᱭᱟ᱾ ᱟᱯᱮ ᱠᱷᱟᱹᱛᱤᱨ ᱤᱧ ᱪᱚᱢᱯᱟ ᱦᱚᱸ ᱵᱟᱭ ᱭᱟ, ᱛᱟᱵᱚᱱ ᱠᱚ ᱟᱹᱵᱤᱱ ᱚᱠᱟ ᱵᱤᱱ ᱠᱷᱟᱹᱯᱟᱹᱨᱤ? ᱭᱟ, ᱤᱧᱤᱡ ᱱᱤᱨᱢᱚᱞᱟ ᱵᱟᱭ ᱫᱟᱲᱮᱭᱟᱜᱼᱟ ᱚᱱᱟ ᱠᱷᱟᱱ᱾ ᱵᱩᱡᱷᱟᱹᱣ ᱠᱮᱫᱟ? ᱱᱤᱨᱢᱚᱞᱟ, ᱱᱤᱨᱢᱚᱞᱟ᱾ ᱟᱫᱚ ᱪᱮᱫ ᱦᱚᱸ ᱵᱟᱝ ᱦᱩᱭᱩᱜᱼᱟ ᱱᱚᱰᱮ᱾ ᱟᱫᱚ ᱪᱮᱫ ᱦᱚᱸ ᱵᱟᱝ ᱦᱩᱭᱩᱜᱼᱟ᱾ ᱟᱪᱪᱷᱟ, ᱪᱮᱫ ᱦᱚᱸ ᱵᱟᱝ ᱦᱩᱭᱩᱜᱼᱟ᱾ ᱡᱟᱦᱟᱱᱟᱜ ᱠᱟᱛᱷᱟ ᱵᱟᱯᱮ ᱵᱩᱡᱷᱟᱹᱣᱟ, ᱠᱷᱟᱹᱞᱤ ᱠᱷᱟᱹᱯᱟᱹᱨᱤ ᱟᱨ ᱠᱷᱟᱹᱯᱟᱹᱨᱤ ᱜᱮᱯᱮ ᱵᱟᱲᱟᱭᱟ᱾ ᱟᱹᱰᱤ ᱡᱳᱨᱮᱢ ᱵᱩᱡᱷᱟᱹᱜ ᱠᱟᱱᱟ ᱵᱟᱭᱟ᱾ ᱟᱢᱤᱧ ᱱᱤᱨᱢᱚᱞᱟ, ᱱᱤᱨᱢᱚᱞᱟᱢ ᱪᱷᱩᱴᱟᱹᱣ ᱭᱟ, ᱠᱟᱱᱟ᱾ ᱤᱧ ᱱᱚᱰᱮ ᱱᱤᱨᱢᱚᱞᱟ ᱦᱮᱡ ᱠᱷᱟᱱ ᱤᱧ ᱯᱩᱨᱟᱹ ᱱᱚᱰᱮ ᱠᱟᱹᱴᱤᱡ ᱮᱱᱡᱚᱭ ᱧᱚᱜ ᱠᱮᱭᱟ, ᱤᱧ ᱡᱚᱭ ᱧᱚᱜ ᱠᱮᱭᱟ, ᱵᱩᱡᱷᱟᱹᱣ ᱱᱚᱰᱮ ᱡᱚᱭ, ᱡᱚᱭ ᱢᱮ, ᱤᱧ ᱵᱟᱝ ᱦᱩᱭᱩᱜᱼᱟ ᱪᱮᱫ ᱦᱚᱸ ᱡᱟᱦᱟᱱᱟᱜ ᱱᱚᱰᱮ᱾ ᱠᱟᱛᱷᱟ ᱜᱮ ᱵᱟᱯᱮ ᱵᱩᱡᱷᱟᱹᱣᱟ᱾ ᱥᱟᱹᱨᱤ ᱜᱮ ᱪᱮᱫ ᱤᱧ ᱢᱮᱱᱟ ᱢᱟᱥᱮ? ᱦᱮᱴ! ᱤᱧ ᱦᱚᱧ ᱪᱟᱞᱟᱣ ᱞᱮᱱ ᱜᱮᱭᱟ ᱟᱫᱚ᱾